ᱟᱨ ᱱᱤᱛ ᱚᱠᱛᱮ ᱨᱮ ᱟᱯᱮ ᱛᱟᱞᱟᱨᱮᱧ ᱦᱮᱡ ᱥᱮᱴᱮᱨ ᱟᱠᱟᱱ ᱛᱟᱵᱚᱱᱟ᱾ ᱟᱨ ᱦᱩᱭ ᱫᱟᱲᱮᱭᱟᱜᱼᱟ ᱯᱟᱥᱮᱡ ᱦᱚᱞᱟ ᱫᱤᱱ ᱠᱚᱨᱮ ᱦᱚᱸ ᱵᱟᱹᱧ ᱧᱟᱯᱟᱢ ᱫᱟᱲᱮᱭᱟᱫᱟ᱾ ᱟᱨ ᱛᱮᱦᱮᱧᱟᱜ ᱫᱤᱱ ᱨᱮ ᱟᱯᱮ ᱥᱟᱶᱛᱮ ᱟᱨ ᱢᱤᱫ ᱫᱚᱢ ᱧᱟᱯᱟᱢ ᱥᱟᱱᱟ ᱟᱠᱟᱫᱤᱧᱟ, ᱚᱱᱟᱛᱮ ᱟᱹᱰᱤ ᱟᱹᱰᱤ ᱥᱟᱨᱦᱟᱣ ᱟᱯᱮ ᱥᱟᱱᱟᱢ ᱠᱚᱜᱮ, ᱡᱚᱦᱟᱨ᱾ ᱟᱨ ᱛᱮᱦᱮᱧᱟᱜ ᱫᱤᱱ ᱨᱮᱫᱚ ᱱᱟᱦᱟᱜ ᱢᱤᱫᱴᱮᱱ ᱠᱟᱛᱷᱟᱧ ᱟᱹᱜᱩ ᱟᱠᱟᱫ ᱛᱟᱵᱚᱱᱟ᱾ ᱟᱨ ᱱᱚᱣᱟ ᱫᱚ ᱢᱤᱫᱴᱮᱱ ᱨᱟᱡᱟ ᱵᱟᱵᱚᱫ ᱛᱮ ᱠᱟᱱᱟ᱾ ᱟᱨ ᱩᱱᱤᱭᱟᱜ ᱧᱩᱛᱩᱢ, ᱩᱱᱤ ᱨᱟᱡᱟᱣᱟᱜ ᱧᱩᱛᱩᱢ ᱫᱚ ᱛᱟᱦᱮᱱ ᱛᱟᱵᱚᱱᱟ ᱦᱤᱥᱤᱠᱤᱭᱟ ᱨᱟᱡᱟ, ᱡᱟᱦᱟᱸᱭ ᱫᱚ ᱵᱟᱭᱵᱮᱞ ᱨᱮ ᱟᱵᱚ ᱵᱚᱱ ᱧᱮᱞᱮ ᱠᱟᱱᱟ ᱤᱥᱨᱟᱭᱮᱞ ᱠᱚ ᱪᱮᱛᱟᱱ ᱨᱮ ᱟᱹᱰᱤ ᱢᱚᱡᱽ ᱮ ᱨᱟᱡᱽ ᱮᱫ ᱛᱟᱦᱮᱸᱜᱼᱟ᱾ ᱟᱨ ᱩᱱᱤ ᱨᱟᱡᱟ ᱵᱟᱵᱚᱫ ᱛᱮᱜᱮ ᱢᱤᱫ ᱵᱟᱨ ᱠᱟᱛᱷᱟᱧ ᱞᱟᱹᱭ ᱟᱸᱡᱚᱢ ᱵᱚᱱᱟ᱾ ᱟᱵᱚ ᱱᱚᱰᱮ ᱵᱚᱱ ᱧᱮᱞᱮᱫ ᱠᱟᱱᱟ ᱮᱥᱟᱭᱟ 38 ᱨᱮᱭᱟᱜ 1 ᱯᱚᱫ ᱠᱷᱚᱱ ᱞᱟᱦᱟ ᱥᱮᱫ ᱵᱚᱱ ᱧᱮᱞᱮᱫ ᱠᱟᱱᱟ᱾ ᱟᱨ ᱱᱚᱰᱮ ᱫᱚ ᱱᱚᱝᱠᱟ ᱞᱮᱠᱟᱭ ᱢᱮᱱᱮᱫ ᱠᱟᱱᱟ, ᱚᱱᱟ ᱠᱚ ᱚᱠᱛᱮ ᱨᱮ ᱦᱤᱥᱤᱠᱤᱭᱟ ᱫᱚ ᱜᱩᱡᱩᱜ ᱫᱟᱹᱠᱷᱤᱞ ᱮ ᱨᱩᱣᱟᱹᱜ ᱠᱟᱹᱦᱤᱞ ᱟᱠᱟᱱ ᱟᱨ ᱟᱢᱚᱥ ᱦᱚᱯᱚᱱ ᱭᱟᱥᱟᱭᱟ ᱱᱟᱹᱵᱤ ᱫᱚ ᱩᱱᱤ ᱴᱷᱮᱱ ᱦᱮᱡ ᱮᱱᱛᱮ ᱢᱮᱛᱟᱫᱮᱭᱟ, ᱯᱨᱚᱵᱷᱩ ᱫᱚ ᱱᱚᱝᱠᱟᱭ ᱢᱮᱱᱮᱫ ᱠᱟᱱᱟ, ᱚᱲᱟᱜ ᱫᱩᱣᱟᱹᱨ ᱠᱚ ᱥᱟᱹᱨᱭᱟᱹᱣ ᱛᱟᱢ, ᱮᱱᱛᱮᱢ ᱜᱩᱡᱩᱜ ᱜᱮᱭᱟ, ᱵᱟᱢ ᱵᱟᱧᱪᱟᱣᱚᱜᱼᱟ᱾ ᱛᱚ ᱵᱚᱭᱦᱟ ᱠᱚ, ᱥᱟᱨᱦᱟᱣ ᱟᱨ ᱥᱟᱵᱟᱥ ᱦᱩᱭ ᱠᱚᱜ ᱢᱟ᱾ ᱦᱤᱥᱤᱠᱤᱭᱟ ᱨᱟᱡᱟ ᱫᱚ ᱨᱩᱣᱟᱹᱜ ᱠᱟᱱ ᱛᱟᱦᱮᱸᱜ ᱟᱭ ᱟᱨ ᱟᱹᱰᱤ ᱢᱩᱨᱩᱠ ᱮ ᱨᱩᱣᱟᱹᱜ ᱠᱟᱱ ᱛᱟᱦᱮᱸᱜ ᱟᱭ᱾ ᱟᱸᱡᱚᱢ ᱠᱮᱫᱟ ᱵᱚᱱ, ᱜᱩᱡᱩᱜ ᱫᱟᱹᱠᱷᱤᱞᱮ ᱨᱩᱣᱟᱹᱜ ᱠᱟᱱ ᱛᱟᱦᱮᱸᱜᱼᱟ᱾ ᱦᱩᱭ ᱫᱟᱲᱮᱭᱟᱜᱼᱟ ᱛᱮᱦᱮᱧᱮ ᱜᱩᱡᱩᱜᱼᱟ ᱥᱮ ᱜᱟᱯᱟᱭ ᱜᱩᱡᱩᱜᱼᱟ, ᱡᱟᱦᱟᱱᱟᱜ ᱴᱷᱤᱠᱟᱹᱱᱟ ᱫᱚ ᱵᱟᱝ ᱛᱟᱦᱮᱸ ᱠᱟᱱᱟ᱾ ᱢᱮᱱᱠᱷᱟᱱ ᱚᱱᱟ ᱚᱠᱛᱮ ᱨᱮᱜᱮ ᱚᱠᱚᱭᱴᱟᱜ ᱵᱚᱱ ᱢᱮᱛᱟᱭ ᱠᱟᱱ ᱟᱢᱚᱥ ᱦᱚᱯᱚᱱ ᱭᱟᱥᱟᱭᱟ ᱫᱚ ᱩᱱᱤ ᱴᱷᱮᱱᱮ ᱦᱮᱡ ᱥᱮᱴᱮᱨ ᱮᱱᱟ ᱟᱨ ᱩᱱᱤ ᱫᱚ ᱢᱤᱫᱴᱮᱱ ᱱᱟᱹᱵᱤᱭ ᱛᱟᱦᱮᱸ ᱠᱟᱱᱟ᱾ ᱢᱚᱛᱞᱚᱵ ᱱᱟᱹᱵᱤ, ᱩᱱᱤ ᱫᱚ ᱡᱚᱛᱚᱣᱟᱜ ᱠᱟᱛᱷᱟᱭ ᱵᱟᱰᱟᱭ ᱫᱟᱲᱮᱭᱟᱜ ᱠᱟᱱ ᱛᱟᱦᱮᱸᱜᱼᱟ᱾ ᱱᱟᱹᱵᱤ ᱫᱚ ᱩᱱᱠᱩ ᱜᱮ ᱡᱟᱦᱟᱸᱭ ᱫᱚ ᱦᱤᱡᱩᱜ ᱠᱟᱱ ᱫᱤᱱ ᱨᱮᱭᱟᱜ ᱠᱟᱛᱷᱟ ᱭᱟ ᱯᱟᱨᱚᱢᱮᱱ ᱫᱤᱱ ᱨᱮᱭᱟᱜ ᱠᱟᱛᱷᱟ ᱠᱚ ᱵᱟᱰᱟᱭ ᱫᱟᱲᱮᱭᱟᱜ ᱟᱨ ᱥᱮ ᱢᱟᱨᱮ ᱨᱮᱭᱟᱜ ᱠᱟᱛᱷᱟ ᱞᱮᱠᱟᱛᱮ ᱵᱚᱱ ᱟᱸᱡᱚᱢ ᱞᱮᱠᱷᱟᱱ ᱫᱚ ᱜᱩᱨᱩ ᱦᱚᱲ ᱥᱟᱨᱦᱟᱣ ᱦᱩᱭ ᱠᱚᱜ ᱢᱟ᱾ ᱛᱚ ᱱᱩᱭ ᱫᱚ ᱦᱮᱡ ᱮᱱᱟ ᱟᱨ ᱩᱱᱤ ᱴᱷᱮᱱᱮ ᱢᱮᱱᱫᱟ, "ᱢᱟ, ᱟᱢᱟᱜ ᱜᱷᱟᱨᱚᱸᱡᱽ ᱨᱮᱭᱟᱜ ᱡᱟᱦᱟᱱᱟᱜ ᱠᱚ ᱠᱟᱛᱷᱟ ᱢᱮᱱᱟᱜ ᱠᱷᱟᱡ, ᱢᱟ ᱵᱟᱲᱮ ᱞᱟᱹᱭ ᱢᱮ, ᱡᱮᱢᱚᱱ ᱟᱢᱨᱮᱱ ᱦᱚᱲ ᱠᱚ ᱚᱱᱟ ᱠᱚ ᱵᱟᱰᱟᱭ ᱠᱟᱜ᱾" ᱟᱨ ᱱᱚᱝᱠᱟᱱᱟᱜ ᱠᱟᱛᱷᱟᱭ ᱢᱮᱛᱟ ᱫᱮᱭᱟ ᱡᱮ ᱟᱢ ᱫᱚᱢ ᱜᱩᱡᱩᱜ ᱜᱮᱭᱟ ᱢᱮᱱᱛᱮ᱾ ᱟᱨ ᱱᱚᱣᱟ ᱠᱟᱛᱷᱟᱭ ᱟᱸᱡᱚᱢ ᱠᱮᱫ ᱠᱷᱟᱱ ᱵᱚᱭᱦᱟ ᱢᱟᱱᱞᱤᱭᱟ ᱡᱟᱦᱟᱸᱭ ᱠᱩᱞᱤ ᱠᱮᱵᱚᱱᱟᱹᱧ ᱥᱮᱧ ᱢᱮᱱ ᱠᱮᱭᱟ, ᱟᱢ ᱦᱚᱸ ᱥᱮ ᱤᱧ ᱦᱚᱸ ᱢᱟᱱᱞᱤᱭᱟ ᱞᱟᱝ ᱨᱩᱣᱟᱹᱜ ᱠᱟᱱᱟ ᱞᱟᱝ, ᱟᱨ ᱡᱟᱦᱟᱸᱭ ᱦᱚᱲ ᱡᱩᱫᱤ ᱚᱱᱠᱟᱭ ᱢᱮᱛᱟ ᱞᱟᱝᱟ, ᱛᱚᱵᱮ ᱟᱹᱰᱤ ᱠᱟᱡᱟᱠ ᱜᱮ ᱢᱚᱱ ᱫᱚ ᱠᱷᱟᱴᱚᱜᱼᱟ, ᱦᱮᱸ ᱥᱮ ᱵᱟᱝ? ᱠᱷᱟᱴᱚᱜ ᱜᱮᱭᱟ ᱛᱚ? ᱚᱱᱠᱟ ᱞᱮᱠᱟᱜᱮ ᱩᱱᱤᱭᱟᱜ ᱦᱚᱸ ᱢᱚᱱᱮ ᱟᱹᱰᱤ ᱟᱸᱴ ᱠᱷᱟᱴᱚᱭᱮᱱ ᱛᱟᱭᱟ᱾ ᱟᱨ ᱠᱷᱟᱴᱚᱭᱮᱱ ᱤᱭᱟᱹᱛᱮ ᱞᱟᱦᱟ ᱥᱮᱫ ᱢᱮᱱᱮᱫ ᱠᱟᱱᱟ, ᱛᱚ ᱩᱱᱤ ᱫᱚ ᱪᱮᱫ ᱮ ᱪᱤᱠᱟᱹᱭᱟ? ᱵᱟᱹᱲᱤᱡ ᱦᱩᱫᱤᱥ ᱨᱮ ᱯᱟᱲᱟᱣ ᱮᱱᱟ᱾ ᱠᱷᱟᱱ ᱤᱥᱤᱠᱤᱭᱟ ᱫᱚ ᱵᱷᱤᱛ ᱥᱮᱫ ᱮ ᱥᱟᱢᱟᱝ ᱠᱮᱫᱟ ᱟᱨ ᱱᱚᱝᱠᱟ ᱢᱮᱱ ᱠᱟᱛᱮ ᱯᱨᱚᱵᱷᱩ ᱴᱷᱮᱱᱮ ᱠᱚᱭᱟᱱᱟ᱾ ᱟᱨ ᱩᱱᱤ ᱫᱚ ᱢᱤᱫ ᱵᱟᱨ ᱠᱟᱛᱷᱟ ᱨᱚᱲ ᱠᱟᱛᱮᱫ, ᱢᱮᱱ ᱠᱟᱛᱮᱫ ᱯᱨᱚᱵᱷᱩ ᱴᱷᱮᱱ ᱮ ᱠᱚᱭ ᱡᱚᱝ ᱠᱟᱱᱟ᱾ ᱱᱤᱛᱚᱜ ᱫᱚ ᱮ ᱯᱨᱚᱵᱷᱩ, ᱫᱤᱥᱟᱹᱭ ᱢᱮ ᱵᱟᱲᱮ, ᱤᱧ ᱫᱚ ᱟᱢ ᱥᱟᱢᱟᱝ ᱨᱮ ᱯᱟᱹᱛᱭᱟᱹᱨ ᱟᱨ ᱜᱚᱴᱟ ᱢᱚᱱ ᱛᱮᱧ ᱛᱟᱲᱟᱢ ᱠᱟᱫᱟ ᱟᱨ ᱟᱢ ᱱᱚᱡᱚᱨ ᱨᱮ ᱵᱷᱟᱜᱮᱭᱟᱜ ᱜᱤᱧ ᱠᱟᱹᱢᱤ ᱟᱠᱟᱫᱟ ᱢᱮᱱᱛᱮ᱾ ᱟᱨ ᱦᱤᱥᱤᱠᱤᱭᱟ ᱫᱚ ᱦᱩᱸᱠ ᱦᱩᱸᱠ ᱮ ᱨᱟᱜ ᱠᱮᱫᱟ᱾ ᱵᱚᱭᱦᱟ ᱠᱚ, ᱩᱱᱤ ᱫᱚ ᱤᱥᱚᱨ ᱴᱷᱮᱡ ᱮ ᱱᱮᱦᱚᱨ ᱮᱱᱟ ᱟᱨᱮ ᱢᱮᱱᱫᱟᱭ, ᱫᱤᱥᱟᱹᱭ ᱢᱮ, ᱤᱧ ᱫᱚ ᱟᱢ ᱱᱚᱡᱚᱨ ᱨᱮ ᱵᱩᱜᱤᱭᱟᱜ ᱜᱤᱧ ᱠᱟᱹᱢᱤ ᱠᱟᱫᱟ, ᱟᱨ ᱟᱢ ᱚᱠᱟ ᱞᱮᱠᱟᱢ ᱢᱮᱱ ᱞᱮᱫ, ᱚᱱᱠᱟ ᱜᱤᱧ ᱪᱤᱠᱟᱹᱣ ᱠᱟᱜᱼᱟ᱾ ᱵᱷᱟᱵᱽᱱᱟ ᱨᱮᱭᱟᱜ ᱠᱟᱛᱷᱟ ᱠᱟᱱᱟ᱾ ᱮᱱᱛᱮ ᱩᱱᱤ ᱫᱚ ᱦᱟᱹᱱᱤ ᱜᱩᱡᱩᱜ ᱮ ᱢᱮᱱ ᱟᱠᱟᱫᱮᱭᱟ᱾ ᱦᱩᱫᱤᱥ ᱟᱵᱚᱱ᱾ ᱟᱨ ᱩᱱᱤ ᱫᱚ ᱤᱥᱚᱨᱟᱜ ᱠᱟᱛᱷᱟ ᱠᱚ ᱫᱤᱥᱟᱹᱭ ᱛᱩᱞᱩᱡ ᱟᱨ ᱤᱥᱚᱨᱟᱜ ᱠᱟᱹᱢᱤ ᱠᱚ ᱩᱭᱦᱟᱹᱨ ᱛᱩᱞᱩᱡ ᱨᱟᱨᱟᱜ ᱮ ᱫᱷᱩᱨᱟᱹᱣ ᱮᱱᱟ᱾ ᱨᱟᱜ, ᱯᱩᱨᱟᱹ ᱠᱟᱡᱟᱠ ᱮ ᱨᱟᱜ ᱠᱮᱫᱟ᱾ ᱦᱩᱠᱩᱨ ᱦᱩᱠᱩᱨᱮ ᱨᱟᱜ ᱠᱮᱫᱟᱭ᱾ ᱛᱚ ᱥᱟᱨᱦᱟᱣ ᱦᱩᱭ ᱠᱚᱜ ᱢᱟ᱾ ᱟᱨ ᱱᱚᱝᱠᱟᱱᱟᱜ ᱫᱚᱥᱟ ᱨᱮ ᱩᱱᱤ ᱯᱟᱲᱟᱣᱮᱱ ᱤᱭᱟᱹᱛᱮ ᱟᱭᱢᱟᱭ ᱦᱩᱫᱤᱥᱮᱫ ᱠᱟᱱᱟᱭ, ᱨᱟᱜ ᱮᱫᱟᱭ᱾ ᱟᱨ ᱟᱭᱟᱜ ᱠᱟᱹᱢᱤ ᱠᱚᱭ ᱠᱟᱹᱢᱤ ᱞᱮᱫ, ᱟᱭᱟᱜ ᱠᱟᱹᱢᱤ ᱠᱚᱭ ᱫᱤᱥᱟᱹᱭᱮᱫ ᱜᱮᱭᱟ᱾ ᱦᱩᱭ ᱫᱟᱲᱮᱭᱟᱜᱼᱟ ᱵᱚᱭᱦᱟ ᱢᱤᱥᱨᱟ, ᱛᱮᱦᱮᱧ ᱟᱯᱮ ᱦᱚᱸ ᱯᱟᱥᱮᱡ ᱱᱚᱝᱠᱟ ᱟᱯᱮ ᱛᱟᱞᱟᱨᱮ ᱫᱩᱠ ᱦᱮᱡ ᱟᱠᱟᱱ ᱛᱮ ᱨᱟᱜ ᱦᱚᱢᱚᱨ ᱨᱮ ᱢᱮᱱᱟᱜ ᱯᱮᱭᱟ ᱥᱮ ᱯᱮ ᱨᱟᱜ ᱟᱠᱟᱫᱟ᱾ ᱢᱮᱱᱠᱷᱟᱱ ᱞᱟᱦᱟ ᱥᱮᱫ ᱟᱵᱚ ᱵᱚᱱ ᱯᱟᱲᱦᱟᱣᱟ, ᱪᱮᱫ ᱱᱟᱦᱟᱜ ᱮ ᱞᱟᱹᱭ ᱟᱵᱚᱱ ᱠᱟᱱᱟ᱾ ᱠᱷᱟᱱ ᱯᱨᱚᱵᱷᱩ ᱨᱮᱭᱟᱜ ᱠᱟᱛᱷᱟ ᱫᱚ ᱡᱮᱥᱟᱭᱟ ᱴᱷᱮᱱ ᱥᱮᱴᱮᱨ ᱮᱱᱟ, ᱫᱩ ᱥᱮᱱ ᱠᱟᱛᱮ ᱦᱤᱥᱤᱠᱤᱭᱟ ᱞᱟᱹᱭ ᱟᱭ ᱢᱮ, ᱯᱨᱚᱵᱷᱩ ᱟᱹᱯᱩᱢ ᱫᱟᱣᱩᱫ ᱨᱮᱱ ᱤᱥᱚᱨ ᱱᱚᱝᱠᱟᱭ ᱢᱮᱱᱮᱫ ᱠᱟᱱᱟ, ᱟᱢᱟᱜ ᱠᱚᱭᱡᱚᱝ ᱟᱸᱡᱚᱢ ᱟᱠᱟᱫ ᱛᱟᱢᱟ ᱟᱨ ᱟᱢᱟᱜ ᱢᱮᱫ ᱫᱟᱜ ᱤᱧ ᱧᱮᱞ ᱟᱠᱟᱫᱟ᱾ ᱧᱮᱞ ᱢᱮ, ᱤᱧ ᱫᱚ ᱟᱢᱟᱜ ᱵᱟᱦᱟᱣᱚᱜ ᱫᱤᱱ ᱨᱮ 15 ᱥᱮᱨᱢᱟ ᱡᱩᱴᱩᱡ ᱟᱢᱟ᱾ ᱥᱟᱨᱦᱟᱣ ᱦᱩᱭ ᱠᱚᱜ ᱢᱟ᱾ ᱡᱟᱦᱟᱸᱭ ᱤᱥᱚᱨ ᱭᱟᱥᱟᱭᱟ ᱱᱟᱵᱤ ᱢᱮᱛᱟᱫᱮ ᱛᱟᱦᱮᱸᱜᱼᱟ, ᱪᱟᱞᱟᱜ ᱢᱮ ᱦᱤᱥᱤᱠᱤᱭᱟ ᱴᱷᱮᱡ ᱟᱨ ᱢᱮᱛᱟᱭ ᱢᱮ, ᱟᱢ ᱫᱚ ᱜᱩᱡᱩᱜ ᱫᱟᱹᱠᱷᱤᱞᱮᱢ ᱨᱩᱣᱟᱹᱣ ᱠᱟᱱᱟ, ᱜᱩᱡᱩᱜ ᱜᱮᱭᱟᱢ ᱢᱮᱱᱛᱮ᱾ ᱞᱮᱠᱤᱱ ᱱᱤᱛᱚᱜ ᱱᱚᱰᱮ ᱵᱚᱱ ᱧᱮᱞᱮᱫ ᱠᱟᱱᱟ, ᱩᱱᱤ ᱦᱚᱲᱮ ᱨᱟᱜ ᱠᱮᱫ ᱤᱭᱟᱹᱛᱮ, ᱭᱟ ᱩᱱᱤ ᱴᱷᱮᱱᱮ ᱱᱮᱦᱚᱨᱮᱱ ᱤᱭᱟᱹᱛᱮ, ᱩᱱᱤ ᱤᱥᱚᱨ ᱜᱮ ᱟᱨᱦᱚᱸᱭ ᱢᱮᱱᱮᱫ ᱠᱟᱱᱟᱭ, ᱫᱩ ᱟᱨ ᱢᱤᱫ ᱫᱷᱚᱢ ᱪᱟᱞᱟᱣ ᱫᱚᱲᱦᱟᱜ ᱢᱮ ᱟᱨ ᱞᱟᱹᱭᱟᱭ ᱢᱮ, ᱟᱢᱟᱜ ᱨᱟᱜ ᱡᱚᱝ ᱠᱚ, ᱟᱢᱟᱜ ᱠᱚᱭ ᱡᱚᱝ ᱠᱚᱫᱚ ᱟᱸᱡᱚᱢ ᱠᱟᱱ ᱛᱟᱢᱟ, ᱟᱨ ᱟᱢᱟᱜ ᱩᱢᱮᱨ ᱦᱚᱸ ᱱᱚᱣᱟ ᱫᱷᱟᱹᱨᱛᱤ ᱨᱮ ᱵᱟᱦᱟᱣᱚᱜ ᱞᱟᱹᱜᱤᱫ ᱭᱟ ᱛᱟᱦᱮᱱ ᱞᱟᱹᱜᱤᱫ 15 ᱵᱚᱪᱷᱚᱨ ᱟᱨᱦᱚᱸᱧ ᱵᱟᱹᱲᱛᱤ ᱠᱟᱜ ᱛᱟᱢᱟ᱾ ᱵᱚᱭᱦᱟ ᱢᱤᱥᱨᱟ ᱠᱚ, ᱢᱮᱱ ᱠᱤᱭᱟᱹᱧ, ᱟᱵᱚᱣᱟᱜ ᱡᱤᱵᱚᱱ ᱨᱮ ᱱᱚᱝᱠᱟᱱᱟᱜ ᱫᱚᱥᱟ ᱦᱮᱡ ᱞᱮᱱᱠᱷᱟᱱ ᱪᱮᱫ ᱦᱩᱭᱩᱜᱼᱟ? ᱡᱟᱦᱟᱸᱭ ᱡᱩᱫᱤ ᱢᱮᱛᱟ ᱵᱚᱱ ᱠᱷᱟᱱ ᱜᱩᱡᱩᱜ ᱜᱮᱭᱟᱢ, ᱜᱤᱫᱽᱨᱟᱹ ᱠᱚᱣᱟ ᱯᱮ ᱥᱮ ᱫᱟᱞ ᱯᱮ ᱪᱷᱩᱴᱟᱹᱣ ᱠᱚᱜᱼᱟ, ᱨᱩᱣᱟᱹᱜ ᱠᱟᱱ ᱨᱮᱦᱚᱸᱢ ᱢᱮᱱ ᱠᱮᱭᱟ, "ᱜᱩᱡᱩᱜ ᱢᱤᱛᱟᱹᱧᱟ?" ᱥᱳᱨ ᱴᱷᱮᱡ ᱮ ᱨᱟᱨᱟᱜ ᱮ ᱫᱷᱩᱨᱟᱹᱣ ᱮᱱᱟ᱾ ᱛᱮᱦᱮᱧ ᱟᱯᱮ ᱚᱠᱟ ᱠᱚᱨᱮ ᱯᱮ ᱨᱟᱜ ᱮᱫᱟ, ᱚᱱᱟ ᱫᱚ ᱚᱦᱚᱧ ᱢᱮᱱ ᱠᱮᱭᱟ, ᱞᱮᱠᱤᱱ ᱱᱤᱭᱟᱹ ᱤᱧ ᱞᱟᱹᱭ ᱟᱯᱮ ᱠᱟᱱᱟ, ᱡᱩᱫᱤ ᱤᱥᱚᱨ ᱴᱷᱮᱱ ᱯᱮ ᱨᱟᱜᱟ, ᱤᱥᱚᱨ ᱴᱷᱮᱱ ᱯᱮ ᱦᱚᱢᱚᱨᱟ, ᱛᱚ ᱤᱧ ᱯᱟᱹᱛᱭᱟᱹᱜ ᱠᱟᱱᱟ, ᱡᱟᱹᱨᱩᱲ ᱜᱮ ᱤᱥᱚᱨ ᱵᱟᱵᱟ ᱟᱯᱮᱭᱟᱜ ᱨᱟᱜ ᱟᱸᱡᱚᱢᱟ ᱟᱨ ᱟᱯᱮᱭᱟᱜ ᱢᱮᱫ ᱫᱟᱜ ᱮ ᱧᱮᱞᱟ᱾ ᱡᱮᱭᱥᱮ ᱟᱵᱚ ᱵᱚᱱ ᱧᱮᱞᱮᱫ ᱠᱟᱱᱟ, ᱯᱟᱨᱠᱟᱥᱤᱠᱤᱭᱟᱜ ᱯᱩᱛᱷᱤ ᱨᱮ ᱢᱮᱱᱮᱫ ᱠᱟᱱᱟᱭ, "ᱤᱧ ᱜᱮ ᱟᱯᱮᱭᱟᱜ ᱢᱮᱫ ᱫᱟᱜ ᱤᱧ ᱡᱚᱫ ᱛᱟᱯᱮᱭᱟ ᱟᱨ ᱤᱧ ᱜᱮ ᱟᱯᱮ ᱡᱤᱭᱚᱱ ᱨᱮᱭᱟᱜ ᱫᱟᱜ ᱴᱷᱮᱱ ᱤᱧ ᱤᱫᱤ ᱯᱮᱭᱟ᱾" ᱥᱟᱨᱦᱟᱣ ᱦᱩᱭ ᱠᱚᱜ ᱢᱟ᱾ ᱛᱮᱦᱮᱧ ᱟᱯᱮ ᱠᱚᱢᱮᱱᱴ ᱠᱟᱛᱮ ᱯᱮ ᱞᱟᱹᱭᱟᱹᱧᱟ, ᱚᱠᱟ ᱨᱮᱯᱮ ᱨᱟᱜ ᱮᱫᱟ, ᱤᱥᱚᱨ ᱴᱷᱮᱡ ᱭᱟ ᱟᱨ ᱮᱴᱟᱜ ᱨᱮ? ᱡᱩᱫᱤ ᱤᱥᱚᱨ ᱴᱷᱮᱡ ᱯᱮ ᱨᱟᱜ ᱮᱫ ᱠᱟᱱ ᱠᱷᱟᱡ, ᱟᱯᱮᱭᱟᱜ ᱢᱮᱫ ᱫᱟᱜ ᱡᱚᱨᱚ ᱞᱟᱹᱜᱤᱫ ᱤᱥᱚᱨ ᱵᱟᱵᱟ ᱥᱟᱯᱲᱟᱣ ᱜᱮ ᱢᱮᱱᱟᱭᱟ᱾ ᱢᱟ ᱮᱱᱠᱷᱟᱱ ᱛᱮᱦᱮᱧᱟᱜ ᱠᱟᱛᱷᱟ ᱫᱚ ᱱᱚᱰᱮ ᱜᱮᱧ ᱢᱩᱪᱟᱹᱫ ᱠᱮᱫ ᱛᱟᱵᱚᱱᱟ᱾ ᱡᱩᱫᱤ ᱟᱯᱮ ᱯᱮ ᱠᱩᱥᱤᱭᱟᱜᱼᱟ, ᱞᱟᱭᱤᱠ ᱯᱮ, ᱥᱮᱭᱟᱨ ᱯᱮ, ᱟᱨ ᱵᱟᱯᱮ ᱠᱩᱥᱤᱭᱟᱜ ᱨᱮᱦᱚᱸ ᱠᱚᱢᱮᱱᱴ ᱠᱟᱛᱮ ᱞᱟᱹᱭᱟᱹᱧ ᱯᱮ᱾ ᱥᱟᱱᱟᱢ ᱠᱚ ᱡᱚᱦᱟᱨ ᱜᱮ, ᱡᱚᱭ ᱢᱟᱥᱤ᱾